ᱦᱟᱲᱟᱢ ᱟᱨ ᱯᱤᱞᱪᱩ ᱵᱩᱰᱷᱤ᱾ ᱥᱚᱛ ᱡᱩᱜᱽ ᱠᱟᱛᱷᱟ ᱥᱮ, ᱩᱱᱤᱭᱟᱜ ᱵᱚᱥᱛᱚᱨ ᱠᱚᱦᱚᱸ ᱵᱟᱝ ᱛᱟᱦᱮᱸ ᱠᱟᱱᱟ, ᱱᱚᱝᱠᱟ ᱠᱤᱱ ᱛᱟᱦᱮᱸ ᱠᱟᱱᱟ ᱠᱤᱱ ᱵᱤᱱᱟᱹ ᱵᱚᱥᱛᱚᱨ ᱛᱮᱜᱮ᱾ ᱟᱫᱚ ᱩᱱᱠᱤᱱ ᱫᱚ ᱫᱟᱨᱮ ᱠᱚ ᱤᱭᱟᱹᱭᱮᱱ ᱛᱮ ᱠᱟᱨᱟᱢ ᱫᱟᱨᱮ ᱠᱚ ᱨᱟᱠᱟᱵ ᱞᱮᱫ ᱠᱤᱱᱟ ᱠᱚ, ᱛᱮ ᱚᱸᱰᱮ ᱠᱷᱚᱱ ᱫᱚᱠᱚ ᱟᱬᱜᱚ ᱠᱮᱫ ᱠᱤᱱᱟ ᱠᱚ᱾ ᱢᱤᱨᱛᱤᱠᱟ ᱵᱮᱱᱟᱣ ᱠᱮᱜᱼᱟ ᱠᱚ ᱥᱮ ᱱᱮᱛᱟᱨ ᱢᱟ ᱟᱨ ᱢᱟ᱾ ᱟᱫᱚ ᱟᱬᱜᱚ ᱠᱮᱫ ᱠᱤᱱ ᱛᱮᱠᱚ ᱛᱟᱦᱮᱱᱟ ᱠᱤᱱ, ᱚᱲᱟᱜ ᱫᱩᱣᱟᱹᱨ ᱠᱤᱱ ᱵᱮᱱᱟᱣ ᱠᱮᱜᱼᱟ᱾ ᱥᱟᱠᱟᱢ ᱠᱚᱛᱮ ᱠᱤᱱ, ᱥᱟᱠᱟᱢ ᱛᱮ ᱠᱤᱱ ᱵᱮᱱᱟᱣ ᱠᱚᱣᱟ, ᱚᱱᱟ ᱠᱤᱱ ᱰᱟᱹᱨ ᱢᱟᱹᱨ ᱠᱚᱛᱮ ᱱᱟᱜ ᱯᱮᱴᱮᱡ ᱵᱟᱲᱟ ᱠᱟᱛᱮ ᱟᱫᱚ ᱚᱸᱰᱮ ᱠᱷᱚᱱ ᱫᱚ ᱠᱤᱱ ᱞᱤᱴᱟᱹ ᱜᱚᱰᱮᱛ ᱟᱨ ᱫᱤᱱᱮ ᱧᱮᱞ ᱵᱟᱲᱟ ᱠᱤᱱᱟᱭ᱾ ᱟᱫᱚ ᱞᱤᱴᱟᱹ ᱫᱚ ᱫᱤᱱ ᱚᱱᱠᱟ ᱦᱤᱨᱤ ᱵᱟᱲᱟ ᱠᱤᱱᱟᱭ᱾ ᱟᱫᱚ ᱢᱤᱫ ᱫᱤᱱ ᱫᱚ